ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱥᱳᱱᱟ ᱧᱮᱞᱮᱯᱮ ᱪᱮᱫ ᱞᱮᱠᱟᱭ ᱠᱷᱮᱞ ᱠᱟᱱᱟ ᱥᱮᱛᱟᱜ ᱠᱷᱚᱱ᱾ ᱢᱟᱱᱮ ᱧᱮᱞᱮᱯᱮ, ᱚᱱᱟ ᱟᱲᱟᱜ ᱥᱤᱫ ᱨᱮ ᱪᱮᱥᱴᱟᱭᱮᱫᱟ, ᱵᱟᱭ ᱥᱤᱫ ᱫᱟᱲᱮᱭᱟᱜ ᱠᱟᱱᱟ, ᱨᱟᱹᱜᱤᱜ ᱠᱟᱱᱟᱭ ᱟᱨᱮ ᱜᱳᱞ ᱫᱟ᱾ ᱮ ᱵᱚᱫᱢᱟᱥ, ᱟᱠᱟᱞᱮ ᱫᱮᱡ ᱠᱟᱱᱟ ᱵᱷᱟᱞᱟ? ᱟᱨ ᱩᱭᱩᱝᱤᱧ ᱠᱟᱱᱟ᱾ ᱵᱚᱫᱢᱟᱥ᱾ ᱮ ᱵᱚᱫᱢᱟᱥ, ᱠᱩᱨᱩ ᱠᱩᱨᱩ ᱨᱮ ᱵᱟᱵᱟ ᱨᱮ, ᱟᱠᱟ ᱩᱭᱩᱝᱤᱧ ᱠᱟᱱᱟ, ᱵᱷᱟᱞᱟ ᱠᱟᱨᱮ ᱫᱮᱡ ᱟᱠᱟᱱᱟᱭ᱾ ᱦᱩᱭ᱾ ᱚᱠᱟᱨᱮ ᱫᱮᱡ ᱠᱟᱱᱟᱭ ᱵᱷᱟᱞᱟ? ᱮ ᱵᱟ ᱦᱟᱴᱟᱣ, ᱤᱧ ᱵᱟ ᱦᱟᱴᱟᱣ, ᱤᱧ ᱵᱟ ᱦᱟᱴᱟᱣ, ᱟᱢ ᱠᱷᱮᱞ ᱢᱮ᱾ ᱟᱨ ᱱᱚᱛᱮ ᱨᱮ ᱩᱛᱩᱧ ᱪᱚᱸᱫᱟ ᱟᱠᱟᱫᱟ, ᱟᱹᱞᱩ ᱟᱨ ᱠᱟᱞᱞᱟ ᱵᱷᱟᱹᱡᱤ ᱦᱩᱭᱩᱜ ᱞᱟᱹᱜᱤᱫ᱾ ᱟᱨ ᱵᱚᱫᱢᱟᱥ ᱫᱚ ᱚᱱᱛᱮ ᱨᱮ ᱠᱷᱮᱞ ᱠᱟᱱᱟᱭ᱾ ᱮ ᱵᱚᱫᱢᱟᱥ, ᱟᱨ ᱠᱟᱹᱴᱤᱡ ᱠᱚᱭᱚᱜ ᱢᱮ ᱪᱮ, ᱠᱟᱹᱴᱤᱡ ᱠᱚᱭᱚᱜ ᱢᱮ ᱪᱮ ᱱᱚᱛᱮ᱾ ᱢᱟ ᱠᱟᱹᱴᱤᱡ ᱠᱚᱭᱚᱜ ᱢᱮ ᱱᱚᱛᱮ᱾ ᱩᱭ! ᱵᱟᱭ ᱠᱚᱭᱚᱜᱟ ᱟᱫᱚ᱾ ᱥᱮ ᱩᱱᱤ ᱵᱚᱫᱢᱟᱥ ᱧᱮᱞᱮᱯᱮ ᱪᱮᱫ ᱞᱮᱠᱟ ᱟᱠᱟᱫᱟᱭ᱾ ᱚᱸᱰᱮ ᱩᱛᱩᱧ ᱤᱥᱤᱱ ᱫᱟ, ᱩᱛᱩ ᱫᱟᱜ ᱱᱚᱸᱰᱮᱧ ᱫᱚᱦᱚ ᱟᱠᱟᱫᱟ, ᱚᱱᱟ ᱠᱟᱞᱞᱟ ᱟᱵᱩᱜ, ᱠᱟᱞᱞᱟ ᱟᱨ ᱟᱹᱞᱩ ᱡᱟᱦᱟᱸᱧ ᱟᱵᱩᱜ ᱟᱠᱟᱫᱟ ᱚᱱᱟ ᱫᱟᱜ, ᱟᱨ ᱱᱩᱭ ᱱᱟᱰᱮ ᱛᱩᱯᱩᱱ ᱠᱟᱱᱟᱭ᱾ ᱮᱭ! ᱪᱮᱫᱟᱜ ᱚᱱᱠᱟ ᱵᱚᱫᱢᱟᱥᱤᱭᱮᱫᱟᱢ? ᱩᱱᱤ ᱫᱚ ᱜᱮᱫ ᱮ ᱪᱮᱥᱴᱟ ᱟᱠᱟᱫᱟ, ᱦᱮᱸ ᱥᱮ? ᱩᱱᱤ ᱴᱤᱠ ᱜᱤᱫᱽᱨᱟᱹ᱾ ᱮᱭ, ᱮᱭ! ᱥᱤᱢᱮ ᱵᱚᱛᱚᱨᱚᱜ ᱠᱟᱱᱟ᱾ ᱟᱨ ᱱᱚᱛᱮ ᱨᱮ ᱧᱮᱞ ᱯᱮ ᱪᱮᱫ ᱞᱮᱠᱟ ᱠᱚ ᱠᱷᱮᱞ ᱠᱟᱱᱟ, ᱫᱚᱢᱮ ᱠᱚ ᱠᱷᱮᱞ ᱠᱟᱱᱟ᱾ ᱟᱨ ᱯᱮᱭᱟ ᱢᱮᱨᱚᱢ ᱦᱚᱯᱚᱱ ᱠᱚ ᱦᱩᱭ ᱟᱠᱟᱱ ᱛᱟᱭᱟ ᱠᱚᱣᱥᱤᱠ ᱨᱮᱱ, ᱩᱱᱠᱩ ᱜᱮ ᱫᱚᱢᱮ ᱠᱚ ᱠᱷᱮᱞᱮᱫ ᱠᱚᱣᱟ᱾ ᱢᱟᱱᱮ ᱱᱤᱛᱚᱜ ᱫᱚ ᱟᱡ ᱢᱟ ᱛᱟᱠᱚ ᱫᱚ ᱟᱹᱛᱤᱧ ᱠᱚ ᱤᱫᱤ ᱟᱠᱟᱫ ᱠᱚᱣᱟ, ᱤᱱᱟᱹ ᱦᱚᱛᱮᱡ ᱛᱮ ᱩᱱᱠᱩ ᱵᱟᱪᱪᱟ ᱢᱮᱱᱟᱜ ᱠᱚᱣᱟ ᱚᱲᱟᱜ ᱨᱮ, ᱩᱱᱠᱩ ᱜᱮᱠᱚ ᱛᱩᱫᱮᱫ ᱠᱚᱣᱟ, ᱠᱷᱮᱞ ᱠᱟᱱᱟ ᱠᱚ᱾ ᱟᱨ ᱥᱳᱱᱟ ᱧᱮᱞᱮ ᱯᱮ, ᱦᱮᱸ, ᱢᱟᱱᱮ ᱡᱚᱴᱮᱫᱮᱫ ᱠᱚᱣᱟᱭ ᱟᱨᱦᱚᱸ ᱤᱭᱟᱹᱭᱮᱫ ᱠᱚᱣᱟ, ᱵᱚᱛᱚᱨ ᱦᱚᱸᱭ ᱵᱩᱡᱷᱟᱹᱣ ᱮᱫᱟ᱾ ᱟᱨ ᱟᱞᱮ ᱦᱚᱸ ᱦᱟᱸᱰᱮ ᱢᱤᱫᱴᱮᱱ ᱢᱮᱱᱟᱭ ᱛᱟᱞᱮᱭᱟ ᱢᱮᱨᱚᱢ, ᱩᱱᱤ ᱜᱮ ᱡᱟᱹᱱᱤᱡ ᱮ ᱩᱭᱦᱟᱹᱨᱮ ᱠᱟᱱᱟ, ᱞᱟᱹᱭᱫᱟᱭ ᱢᱚᱱᱮ ᱢᱚᱱᱮ ᱛᱮ ᱡᱟᱹᱱᱤᱡ ᱤᱧ ᱜᱮᱧ ᱞᱟᱹᱭᱫᱟ᱾ ᱟᱞᱮᱭᱤᱡ ᱦᱚᱸ ᱢᱮᱱᱟᱭ ᱛᱟᱞᱮᱭᱟ ᱱᱚᱝᱠᱟᱱᱤᱡ, ᱫᱚᱢᱮ ᱥᱟᱵ ᱦᱚᱸᱭ ᱥᱟᱵᱮᱫ ᱠᱚᱣᱟ, ᱵᱚᱛᱚᱨ ᱦᱚᱸᱭ ᱵᱩᱡᱷᱟᱹᱣ ᱮᱫᱟ᱾ ᱟᱨ ᱱᱚᱸᱰᱮ ᱫᱚ ᱛᱤᱱᱟᱹᱜ ᱪᱮᱦᱨᱟ ᱠᱷᱮᱞ ᱠᱟᱱᱟᱞᱮ, ᱟᱹᱰᱤ ᱪᱮᱦᱨᱟ, ᱟᱹᱰᱤ ᱪᱮᱦᱨᱟ᱾ ᱢᱟᱱᱮ ᱟᱹᱞᱤᱧ ᱫᱚ ᱦᱟᱸᱰᱮ ᱫᱚ ᱟᱨᱠᱤ ᱠᱷᱮᱞ ᱨᱮᱦᱚᱸ ᱞᱤᱧ, ᱢᱟᱱᱮ ᱯᱷᱟᱸᱠᱟ ᱪᱟᱞᱟᱣ ᱦᱩᱭᱩᱜ ᱛᱟᱹᱞᱤᱧᱟ, ᱱᱚᱸᱰᱮ ᱫᱚ ᱚᱲᱟᱜ ᱨᱮᱜᱮ ᱜᱤᱫᱽᱨᱟᱹ ᱢᱮᱱᱟᱜ ᱠᱚᱣᱟ᱾ ᱟᱨ ᱮᱛᱚ ᱥᱤᱛᱩᱝ ᱜᱚᱨᱚᱢ ᱠᱟᱱᱟ ᱵᱟᱝ, ᱟᱹᱲᱤᱥ ᱜᱮ ᱵᱩᱡᱷᱟᱹᱜ ᱠᱟᱱᱟ, ᱴᱷᱤᱠ ᱴᱷᱟᱠ ᱵᱷᱤᱰᱤᱭᱳ ᱦᱚᱸ ᱵᱟᱹᱞᱤᱧ ᱠᱚᱨᱟᱣ ᱫᱟᱲᱮᱭᱟᱜ ᱠᱟᱱᱟ ᱟᱨᱠᱤ᱾ ᱢᱟᱱᱮ ᱮᱛᱚ ᱥᱤᱛᱩᱝ ᱜᱚᱨᱚᱢ ᱠᱟᱱᱟ, ᱵᱷᱟᱜᱮ ᱜᱮ ᱠᱟᱹᱴᱤᱡ ᱦᱚᱸ ᱵᱟᱭ ᱵᱩᱡᱷᱟᱹᱜ ᱠᱟᱱᱟ᱾ ᱟᱨ ᱥᱳᱱᱟ ᱠᱟᱹᱴᱤᱡ ᱠᱟᱹᱴᱤᱡ ᱯᱩᱥᱨᱤ ᱠᱚ ᱡᱟᱱᱟᱢ ᱠᱟᱣᱫᱮᱭᱟ, ᱦᱟᱹᱥᱩᱭᱮ ᱠᱟᱱᱟ᱾ ᱯᱟᱣᱰᱟᱨ ᱠᱚ ᱚᱡᱚᱜ ᱠᱟᱛᱮ ᱦᱚᱸ ᱵᱟᱝ ᱪᱟᱵᱟ ᱞᱟᱹᱜᱤᱫᱚᱜ ᱠᱟᱱᱟ ᱢᱤᱫ ᱜᱷᱟᱹᱲᱤ ᱛᱮᱫᱚ᱾ ᱟᱨ ᱱᱚᱜᱼᱚᱭ ᱱᱚᱰᱮ ᱱᱩᱠᱩ ᱫᱟᱠᱟ ᱩᱛᱩᱭ ᱫᱟᱠᱚ ᱠᱷᱟᱯᱨᱤ ᱨᱮ, ᱢᱟᱱᱮ, ᱟᱨ ᱤᱧ ᱢᱟ ᱢᱤᱫᱴᱮᱡ ᱪᱷᱳᱴᱳ ᱠᱷᱟᱯᱨᱤ ᱢᱮᱱᱟᱜ ᱛᱟᱭᱟ ᱟᱨᱠᱤ, ᱞᱟᱦᱟᱛᱮ ᱦᱟᱹᱠᱩ ᱵᱷᱟᱹᱡᱤ ᱞᱟᱹᱜᱤᱫ ᱦᱟᱛᱟᱣ ᱞᱮᱫ ᱠᱚᱣᱟᱭ᱾ ᱫᱤᱭᱮ ᱚᱱᱟ ᱠᱷᱟᱯᱨᱤ ᱫᱚ ᱱᱮᱛᱟᱨ ᱫᱚ ᱵᱟᱭ ᱵᱮᱵᱚᱦᱟᱨᱟ, ᱠᱷᱮᱞ ᱜᱮ ᱥᱩᱫᱷᱩ ᱠᱚ ᱠᱷᱮᱞᱟ ᱱᱩᱠᱩ ᱜᱤᱫᱽᱨᱟᱹ᱾ ᱟᱨ ᱤᱧ ᱢᱟᱢᱟ ᱨᱮᱱ ᱜᱤᱫᱽᱨᱟᱹ ᱠᱚ ᱦᱤᱡᱩᱜ ᱨᱮᱦᱚᱸ ᱥᱮ, ᱦᱟᱱᱮ ᱤᱧ ᱵᱩᱱᱩ ᱧᱮᱞ ᱠᱟᱫᱮ ᱜᱮᱭᱟᱯᱮ ᱵᱷᱤᱰᱤᱭᱳ ᱨᱮ, ᱩᱱᱤ ᱦᱚᱸ ᱫᱚᱢᱮ ᱠᱷᱮᱞᱟᱭ ᱦᱮᱡ ᱞᱮᱱᱠᱷᱟᱱ ᱠᱤᱱ᱾ ᱟᱨ ᱥᱳᱱᱟ ᱦᱚᱸ ᱠᱷᱮᱞ ᱠᱟᱱᱟ ᱱᱮᱛᱟᱨ ᱠᱚ ᱮᱢ ᱠᱟᱣᱫᱮᱭᱟ ᱠᱚ᱾ ᱟᱨ ᱱᱩᱠᱩ ᱛᱚ ᱢᱮᱱᱟᱜ ᱠᱚᱜᱮᱭᱟ ᱠᱷᱮᱞ ᱞᱟᱹᱜᱤᱫ, ᱥᱟᱨᱟᱫᱤᱱ ᱠᱚ ᱠᱷᱮᱞᱟ᱾ ᱳᱭ ᱡᱚᱱᱱᱚ ᱚᱱᱟ ᱫᱚ ᱠᱷᱮᱞ ᱨᱮᱱᱟᱜ ᱠᱷᱟᱯᱨᱤ ᱜᱮ ᱦᱩᱭ ᱠᱟᱱ ᱛᱟᱠᱚᱣᱟ᱾ ᱱᱚᱣᱟ ᱫᱚ ᱟᱫᱚ ᱵᱮᱵᱚᱦᱟᱨ ᱫᱚ ᱵᱟᱭ ᱵᱮᱵᱚᱦᱟᱨᱟ, ᱤᱧ ᱢᱟ ᱦᱚᱯᱚᱱ ᱦᱚᱯᱚᱱ ᱜᱮᱭᱟ, ᱵᱮᱥᱤ ᱫᱚ ᱵᱟᱭ ᱢᱟᱨᱟᱝ ᱜᱮᱭᱟ᱾ ᱟᱨ ᱱᱩᱠᱩ ᱢᱮᱨᱚᱢ ᱵᱟᱪᱪᱟ ᱠᱚᱠᱚ ᱫᱟᱹᱲ ᱵᱟᱲᱟᱭᱮᱫᱟ ᱫᱚᱢᱮ᱾ ᱛᱤᱱᱟᱹᱜ ᱪᱮᱦᱨᱟ ᱠᱟᱹᱴᱤᱡ ᱠᱟᱹᱴᱤᱡ ᱠᱚ ᱢᱮᱨᱚᱢ ᱵᱟᱪᱪᱟ, ᱮᱠᱫᱚᱢ ᱟᱹᱰᱤ ᱪᱮᱦᱨᱟ᱾ ᱟᱨ ᱠᱳᱣᱥᱤᱠ ᱫᱚ ᱥᱟᱨᱟ ᱫᱤᱱᱮ ᱥᱤᱯᱤ ᱠᱚᱣᱟ, ᱵᱟᱨᱚᱱᱮ ᱨᱮᱦᱚᱸ ᱞᱮ ᱫᱚᱢᱮ ᱥᱤᱯᱤ ᱠᱚᱣᱟ, ᱮᱠᱫᱚᱢ ᱥᱟᱫᱚᱢ ᱞᱮᱠᱟ ᱠᱚᱣᱟᱭ᱾ ᱟᱨ ᱪᱮᱫ ᱞᱮᱠᱟᱭ ᱠᱟᱱᱟ ᱧᱮᱞ ᱯᱮ, ᱡᱟᱦᱟᱸ ᱛᱤᱱᱟᱹᱜ ᱵᱟᱨᱚᱱᱮ ᱨᱮᱦᱚᱸ ᱮᱠᱫᱚᱢ ᱠᱟᱛᱷᱟ ᱜᱮ ᱵᱟᱭ ᱟᱸᱡᱚᱢᱟ, ᱫᱚᱢᱮ ᱥᱤᱯᱤ ᱜᱮᱡᱮᱨ ᱠᱚᱣᱟᱭ᱾ ᱟᱨ ᱞᱟᱹᱭᱫᱟᱭ, "ᱥᱟᱫᱚᱢ ᱠᱟᱱ ᱛᱤᱧᱟᱹ, ᱥᱟᱫᱚᱢ ᱠᱟᱱ ᱛᱤᱧᱟᱹ᱾" ᱩᱱᱤ ᱡᱟᱸᱜᱟᱭ ᱪᱮᱫ ᱞᱮᱠᱟᱭ ᱛᱟᱭᱟ, ᱥᱟᱫᱚᱢ ᱞᱮᱠᱟ᱾ ᱢᱮᱨᱚᱢ ᱠᱤ ᱟᱨᱮ ᱥᱟᱫᱚᱢᱚᱜᱼᱟ? ᱟᱨ ᱜᱤᱫᱽᱨᱟᱹ ᱫᱚᱭ ᱵᱩᱡᱟ ᱠᱳᱱᱳ? ᱡᱟᱦᱟᱸ ᱜᱮ ᱤᱪᱪᱷᱟᱹ ᱦᱩᱭᱩᱜ ᱛᱟᱭᱟ, ᱚᱱᱟ ᱜᱮ ᱠᱚᱨᱟᱣᱟᱭ᱾ ᱟᱨ ᱥᱟᱨᱟᱫᱤᱱ ᱟᱡ ᱜᱮ ᱵᱮᱥᱤ ᱥᱟᱵ ᱠᱚᱣᱟᱭ, ᱵᱮᱥᱤ ᱠᱷᱟᱹᱲ ᱠᱚᱣᱟᱭ, ᱛᱩᱫ ᱠᱚᱣᱟᱭ᱾ ᱟᱹᱰᱤ ᱪᱮᱦᱨᱟ ᱫᱚᱢᱮ ᱡᱚᱛᱱᱚ ᱠᱚᱣᱟᱭ ᱟᱨᱠᱤ ᱢᱮᱨᱚᱢ ᱵᱟᱪᱪᱟ᱾ ᱩᱛᱨᱟ ᱢᱤᱫᱴᱟᱝ ᱟᱹᱞᱩ ᱵᱷᱟᱹᱡᱤ᱾ ᱩᱱᱤ ᱪᱮᱫᱠᱟᱭ ᱫᱮᱡᱚᱜ ᱠᱟᱱᱟ ᱵᱷᱤᱱᱴᱤ ᱨᱮ᱾ ᱟᱨ ᱩᱛᱨᱟ ᱢᱤᱫᱴᱟᱝ ᱢᱮᱨᱚᱢ ᱠᱚ ᱫᱟᱞᱮ ᱠᱟᱱᱟ ᱠᱚ ᱤᱧ ᱵᱟᱜᱟᱱ ᱛᱮ᱾ ᱮ ᱠᱳᱥᱤᱠ, ᱵᱟᱜᱟᱱ ᱡᱩᱫᱤ ᱵᱟᱡᱟᱜᱼᱟᱭ᱾ ᱟᱨ ᱱᱚᱰᱮ ᱧᱮᱞ ᱯᱮ, ᱥᱳᱱᱟ ᱪᱮᱫ ᱞᱮᱠᱟ ᱩᱛᱩᱭ ᱜᱮᱫ ᱮᱫᱟ ᱵᱷᱟᱞᱟ, ᱛᱤᱱᱟᱹᱜ ᱵᱚᱲᱚ ᱪᱟᱵᱟᱭᱮᱱᱟᱭ ᱱᱩᱭ ᱠᱚᱲᱟ ᱜᱤᱫᱽᱨᱟᱹ᱾ ᱩᱛᱩ ᱜᱮᱫ ᱮ ᱞᱟᱜᱟᱣ ᱠᱟᱱᱟ, ᱩᱛᱩᱭ ᱤᱥᱤᱱᱟ ᱮᱨᱯᱚᱨᱮ ᱠᱤᱪᱷᱩ ᱫᱤᱱ ᱯᱚᱨᱮ ᱠᱷᱟᱱ ᱜᱮ᱾ ᱛᱤᱱᱟᱹᱜ ᱞᱮ ᱵᱟᱨᱚᱱᱮ ᱠᱟᱱᱟ, ᱩᱱᱟᱹᱜ ᱜᱮ ᱩᱛᱩᱭ ᱜᱮᱫ ᱮᱫᱟ, ᱢᱟᱱᱮ ᱵᱷᱤᱱᱴᱤᱭ ᱜᱮᱫ ᱮᱫᱟ, ᱵᱟᱨᱚᱱ ᱥᱚᱛᱛᱮᱣ ᱵᱟᱭ ᱟᱸᱡᱚᱢ ᱮᱫᱟ᱾ ᱢᱟᱱᱮ ᱚᱱᱟ ᱵᱷᱤᱱᱴᱤ ᱫᱚ ᱟᱥᱚᱞ ᱠᱟᱛᱷᱟ ᱫᱷᱟᱨ ᱵᱟᱹᱱᱩᱜᱼᱟ, ᱤᱱᱟᱹ ᱦᱚᱛᱮᱡ ᱛᱮᱞᱮ ᱮᱢ ᱠᱟᱣᱫᱮᱭᱟ᱾ ᱵᱟᱝᱠᱷᱟᱱ ᱯᱮ ᱞᱟᱹᱭᱟ ᱩᱱᱟᱹᱜ ᱦᱚᱯᱚᱱ ᱦᱚᱯᱚᱱ ᱜᱤᱫᱽᱨᱟᱹ ᱵᱷᱤᱱᱴᱤ ᱯᱮ ᱮᱢ ᱠᱟᱣᱫᱮᱭᱟ᱾ ᱫᱷᱟᱨ ᱵᱟᱹᱱᱩᱜ ᱛᱮᱞᱮ ᱮᱢ ᱠᱟᱣᱫᱮᱭᱟ, ᱵᱟᱝᱠᱷᱟᱱ ᱫᱚ ᱵᱟᱞᱮ ᱮᱢ ᱠᱮᱭᱟ᱾ ᱟᱨ ᱠᱤᱪᱷᱩ ᱛᱮᱭ ᱵᱟᱭ ᱟᱲᱟᱜ ᱮᱫᱟ, ᱟᱡ ᱮ ᱜᱮᱫ ᱜᱮ ᱵᱟᱭ ᱜᱮᱫᱚᱜ ᱠᱟᱱᱟ, ᱫᱷᱟᱨ ᱜᱮ ᱵᱟᱹᱱᱩᱜᱼᱟ, ᱪᱤᱠᱟᱹ ᱛᱮᱫᱚ ᱜᱮᱫᱚᱜᱼᱟ? ᱟᱨ ᱪᱮᱫ ᱞᱮᱠᱟᱜ ᱠᱟᱱᱟᱭ ᱧᱮᱞ ᱯᱮ, ᱰᱟᱴᱟ ᱪᱮᱫ ᱞᱮᱠᱟᱭᱮᱫ ᱛᱟᱭᱟ, ᱨᱟᱴ ᱨᱟᱴᱟᱣᱮᱫ ᱛᱟᱭᱟ, ᱢᱟᱱᱮ ᱟᱨᱦᱚᱸ ᱰᱟᱴᱟ ᱡᱟᱱᱟᱢᱟᱭ ᱠᱟᱱᱟ, ᱤᱱᱟᱹ ᱦᱚᱛᱮᱡ ᱛᱮ ᱚᱱᱮ ᱚᱱᱠᱟᱭᱮᱫ ᱛᱟᱭᱟᱭ᱾ ᱟᱨ ᱱᱚᱜᱼᱚᱭ ᱱᱤᱛᱚᱜ ᱫᱟᱠᱟᱧ ᱡᱚᱢ ᱮᱫᱟ, ᱥᱤᱛᱩᱝ ᱵᱮᱲᱟ ᱠᱟᱱᱟ, ᱢᱟᱱᱮ ᱡᱟᱹᱯᱤᱫ ᱠᱮᱫᱟᱭ ᱥᱳᱱᱟ ᱫᱚ᱾ ᱛᱩᱯᱩ ᱥᱟᱯᱷᱟ ᱠᱟᱱᱟᱞᱤᱧ ᱵᱟᱱᱟ ᱦᱚᱲ ᱜᱮ, ᱚᱱᱟ ᱯᱚᱨᱮ ᱡᱟᱹᱯᱤᱫ ᱠᱮᱫᱟᱭ, ᱤᱧ ᱫᱚ ᱤᱧ ᱦᱚᱸᱧ ᱜᱤᱛᱤᱡ ᱞᱮᱱᱟ᱾ ᱤᱧ ᱞᱟᱹᱭᱫᱟ ᱦᱟᱯᱮ ᱞᱟᱦᱟ ᱫᱟᱠᱟᱧ ᱡᱚᱢ ᱞᱮᱜᱮ, ᱵᱟᱠᱷᱟᱱ ᱵᱟᱵᱟᱭ ᱵᱮᱨᱮᱫᱼᱟ᱾ ᱚᱱᱟᱛᱮ ᱨᱤᱧ ᱡᱚᱢ ᱮᱫᱟ ᱫᱟᱜ ᱢᱟᱹᱰᱤ ᱫᱟᱠᱟ ᱟᱨ ᱟᱹᱞᱩ ᱟᱨ ᱠᱟᱞᱞᱟᱧ ᱵᱷᱟᱹᱡᱤ ᱞᱮᱫᱟ ᱮᱱᱟᱱᱚᱜ, ᱚᱱᱟᱜᱮ ᱡᱚᱢ ᱦᱩᱭᱩᱜ ᱠᱟᱱᱟ᱾ ᱟᱨ ᱛᱤᱨᱮ ᱱᱟᱜ ᱠᱷᱟᱱᱮ ᱵᱮᱨᱮᱫ ᱠᱟᱱᱟ, ᱥᱳᱱᱟ ᱦᱚᱸ ᱵᱮᱨᱮᱫ ᱠᱟᱛᱮ ᱫᱟᱠᱟᱧ ᱮᱢᱟᱭᱟ᱾ ᱩᱱᱤ ᱦᱚᱸ ᱛᱟᱲᱟᱛᱟᱲᱤ ᱛᱮᱦᱮᱧ ᱫᱚᱭ ᱡᱟᱹᱯᱤᱫ ᱠᱮᱫᱟ᱾ ᱟᱨ ᱫᱚᱢᱮ ᱥᱤᱛᱩᱝ ᱠᱟᱱᱟ, ᱟᱨ ᱯᱷᱟᱸᱠᱟ ᱥᱮᱫ ᱵᱷᱟᱜᱮ ᱧᱮᱞ ᱫᱟ ᱪᱮᱫ ᱞᱮᱠᱟᱭ ᱫᱟᱜ ᱟᱠᱟᱫᱟ, ᱢᱟᱱᱮ ᱯᱨᱚᱪᱩᱨ ᱫᱟᱜ᱾ ᱟᱨ ᱱᱚᱜᱼᱚᱭ ᱱᱚᱣᱟ ᱠᱚᱨᱮ ᱵᱟᱸᱫᱷ ᱪᱟᱵᱟ ᱟᱠᱟᱱᱟ᱾ ᱢᱟᱱᱮ ᱛᱤᱱᱟᱹᱜ ᱥᱮᱫ ᱛᱮ, 3ᱴᱟ ᱥᱮᱫ ᱛᱮ ᱚᱱᱠᱟ ᱫᱟᱜ ᱦᱤᱡᱩᱜᱼᱟ᱾ ᱟᱨ ᱱᱤᱛᱚᱜ ᱨᱤᱢᱤᱞ ᱢᱮᱱᱟᱜ ᱜᱮᱭᱟ᱾ ᱢᱟᱱᱮ 3ᱴᱟ ᱥᱮᱫ ᱠᱷᱚᱱ ᱮᱛᱚ ᱨᱤᱢᱤᱞᱮ ᱨᱟᱠᱟᱵ ᱟᱠᱟᱫᱟ, ᱢᱟᱱᱮ ᱫᱚᱢᱮ ᱫᱟᱜ ᱠᱮᱫᱟᱭ᱾ ᱱᱚᱜᱼᱚᱭ ᱛᱚᱸᱵᱟ ᱟᱠᱟᱱᱟ, ᱟᱨᱦᱚᱸ ᱨᱤᱢᱤᱞ ᱨᱤᱢᱤᱞ ᱧᱮᱞᱚᱜ ᱠᱟᱱ ᱜᱮᱭᱟ, ᱛᱤᱱᱟᱹᱜ ᱪᱚ ᱟᱨᱦᱚᱸ ᱱᱟᱜ ᱠᱷᱟᱱᱮ ᱡᱚᱨᱚᱭᱟ᱾ ᱟᱨ ᱱᱚᱜᱼᱚ ᱱᱚᱝᱠᱟ ᱫᱟᱜ ᱟᱠᱟᱱᱟ, ᱫᱟᱜ ᱵᱟᱭ ᱛᱩᱫ ᱪᱟᱵᱟ ᱟᱠᱟᱱᱟ ᱨᱟᱪᱟ ᱠᱷᱚᱱ, ᱮᱠᱫᱚᱢ ᱫᱟᱜ ᱯᱚᱨᱮ ᱜᱮ ᱵᱷᱤᱰᱤᱭᱳᱧ ᱠᱚᱨᱟᱣ ᱮᱫᱟ᱾ ᱫᱟᱜ ᱫᱟᱜ ᱛᱮᱫᱚ ᱵᱟᱹᱧ ᱠᱚᱨᱟᱣ ᱠᱟᱫᱟ, ᱮᱭ ᱠᱟᱨᱚᱱ ᱛᱮ ᱫᱚᱢᱮ ᱵᱤᱡᱽᱞᱤᱭᱮᱫ ᱛᱟᱦᱮᱸᱜ ᱮ ᱟᱨ ᱦᱩᱲᱦᱩᱲᱟᱹᱜ ᱠᱟᱱ ᱛᱟᱦᱮᱸᱜ ᱨᱤᱢᱤᱞ, ᱤᱱᱟᱹ ᱦᱚᱛᱮᱡ ᱛᱮ ᱵᱟᱹᱧ ᱠᱚᱨᱟᱣ ᱠᱟᱫᱟ ᱵᱷᱤᱰᱤᱭᱳ᱾ ᱠᱳᱣᱥᱤᱠᱟ ᱚᱠᱚᱭ ᱥᱠᱩᱞᱮ ᱟᱸᱠᱟᱣ ᱠᱟᱫᱟ? ᱪᱮᱫ ᱥᱠᱩᱞ ᱧᱩᱛᱩᱢ ᱞᱟᱹᱭ ᱛᱟᱢ? ᱵᱚᱲᱚ ᱵᱟᱸᱠᱩ ᱡᱮᱞᱟ ᱥᱤᱠᱠᱷᱟ ᱠᱮᱱᱫᱨᱚ᱾ ᱵᱷᱟᱜᱮ ᱴᱷᱤᱠ ᱡᱳᱨ ᱛᱮ᱾ ᱵᱚᱲᱚ ᱵᱟᱸᱠᱩ ᱡᱮᱞᱟ ᱥᱤᱠᱠᱷᱟ ᱠᱮᱱᱫᱨᱚ᱾ ᱟᱨ ᱫᱚᱢᱮ ᱪᱷᱚᱵᱤ ᱟᱸᱠᱟᱣ ᱫᱟᱲᱮᱭᱟᱜ ᱠᱟᱱᱟ ᱥᱮ? ᱱᱤᱛᱚᱜ ᱮ ᱫᱟᱜ ᱫᱟᱜ ᱪᱷᱚᱵᱤ ᱟᱸᱠᱟᱣᱮᱫ ᱛᱟᱦᱮᱸᱫ ᱠᱳᱣᱥᱤᱠ᱾ ᱜᱤᱫᱽᱨᱟᱹ ᱦᱚᱲ ᱫᱚ ᱟᱡ ᱯᱚᱠᱠᱷᱮ ᱫᱚ ᱴᱷᱤᱠ ᱜᱮ ᱟᱸᱠᱟᱣ ᱠᱟᱫᱟ᱾ ᱵᱟᱵᱟ, ᱟᱨ ᱱᱚᱣᱟ ᱫᱚ ᱟᱨᱦᱚᱸ ᱪᱮᱫ ᱮᱢ ᱚᱞ ᱠᱟᱫᱟ? ᱩᱠᱩᱨ ᱢᱟᱥᱮ? ᱩᱠᱩᱨ ᱪᱮᱫ ᱮᱢ ᱚᱞ ᱠᱟᱫᱟ? ᱵᱷᱟᱜᱮ ᱴᱷᱤᱠ ᱧᱮᱞ ᱦᱚᱪᱚᱧ ᱢᱮᱥᱮ᱾ ᱠᱤᱭᱟᱹ ᱢᱟᱪᱮ ᱩᱪᱪᱚ ᱵᱤᱫᱽᱫᱟᱞᱚᱭ᱾ ᱠᱤᱭᱟᱹ ᱢᱟᱪᱮ ᱨᱮ ᱥᱩᱵᱷᱚ ᱫᱚᱭ ᱯᱟᱲᱦᱟᱜᱼᱟ ᱟᱨ ᱠᱳᱣᱥᱤᱠ ᱫᱚᱭ ᱯᱟᱲᱦᱟᱜᱼᱟ ᱵᱚᱲᱚ ᱵᱟᱜᱽᱯᱤᱪᱤᱞᱟᱹ ᱨᱮ, ᱵᱟᱝ? ᱥᱠᱩᱞ ᱠᱤᱱ ᱟᱸᱠᱟᱣᱮᱫ ᱛᱟᱹᱠᱤᱱᱟ᱾